ᱛᱮᱦᱮᱧ ᱡᱮᱢᱚᱱ ᱟᱵᱚ ᱱᱤᱛᱚᱜ ᱡᱟᱦᱟᱸ ᱞᱮᱠᱟ ᱢᱮᱱᱟᱜ ᱵᱚᱱ ᱱᱚᱣᱟ ᱢᱤᱫᱴᱤᱡ ᱡᱟᱦᱟᱸ ᱢᱚᱧᱪᱚᱯᱩᱨᱤ ᱨᱮ, ᱚᱱᱠᱟᱜᱮ ᱯᱟᱪᱮᱱ ᱛᱤᱱᱟᱹᱝ ᱡᱩᱜᱽ ᱞᱟᱦᱟ ᱨᱮ ᱪᱚᱝ ᱢᱤᱫ ᱚᱱᱠᱟᱱᱟᱜ ᱢᱤᱫᱴᱤᱡ ᱫᱷᱟᱹᱨᱛᱤ ᱯᱩᱨᱤ ᱛᱟᱦᱮᱸ ᱠᱟᱱᱟ᱾ ᱟᱨ ᱚᱱᱟ ᱫᱷᱟᱹᱨᱛᱤ ᱯᱩᱨᱤ ᱫᱚ ᱩᱱ ᱡᱚᱠᱷᱚᱱ ᱱᱤᱛᱚᱜ ᱞᱮᱠᱟᱱ ᱡᱟᱦᱟᱸ ᱢᱟᱹᱱᱢᱤ, ᱚᱱᱟ ᱫᱷᱟᱹᱨᱛᱤ ᱯᱩᱨᱤ ᱫᱚ ᱱᱤᱛᱚᱜ ᱞᱮᱠᱟᱱ ᱢᱟᱹᱱᱢᱤ ᱠᱚᱫᱚ ᱩᱱ ᱡᱚᱠᱷᱚᱱ ᱫᱚ ᱵᱟᱠᱚ ᱛᱟᱦᱮᱸ ᱠᱟᱱᱟ᱾ ᱩᱱ ᱡᱚᱠᱷᱚᱱ ᱫᱚᱠᱚ ᱛᱟᱦᱮᱸ ᱠᱟᱱᱟ ᱚᱱᱠᱟᱱ ᱢᱟᱹᱱᱢᱤ, ᱡᱮᱢᱚᱱ ᱵᱟᱝ ᱫᱚ ᱩᱱᱠᱩ ᱫᱚ ᱵᱚᱸᱜᱟ ᱟᱨ ᱵᱟᱝ ᱫᱚᱠᱚ ᱢᱟᱹᱱᱢᱤ ᱠᱟᱱ, ᱢᱟᱱᱮ ᱚᱱᱟ ᱵᱚᱸᱜᱟ ᱥᱚᱢᱟᱱ ᱜᱮ ᱩᱱᱠᱩᱣᱟᱜ ᱜᱩᱱ ᱟᱨ ᱫᱟᱲᱮ ᱛᱟᱠᱚ ᱛᱟᱦᱮᱸ ᱠᱟᱱᱟ᱾ ᱮᱱᱠᱷᱟᱱ ᱩᱱᱠᱩᱣᱟᱜ ᱚᱱᱟ ᱜᱩᱱ ᱫᱟᱲᱮ, ᱚᱱᱟ ᱵᱚᱸᱜᱟ ᱥᱚᱢᱟᱱ ᱛᱟᱦᱮᱸ ᱠᱟᱱ ᱠᱷᱟᱹᱛᱤᱨ ᱚᱱᱟ ᱚᱠᱛᱚ ᱨᱮ ᱩᱱᱠᱩ ᱢᱟᱹᱱᱢᱤ ᱠᱚᱫᱚ ᱢᱟᱱᱮ ᱫᱮᱵᱽᱜᱩᱱ ᱢᱮᱱᱛᱮ ᱠᱚ ᱧᱩᱢ ᱞᱮᱫ ᱠᱚᱣᱟ᱾ ᱟᱨ ᱩᱱᱠᱩ ᱫᱮᱵᱽᱜᱩᱱ ᱠᱚ ᱡᱟᱦᱟᱸ ᱡᱟᱭᱜᱟ ᱨᱮᱠᱚ ᱡᱚᱱᱚᱢ ᱦᱟᱨᱟ ᱞᱮᱱᱟ ᱥᱮ ᱚᱠᱟ ᱞᱮᱠᱟ ᱛᱮᱠᱚ ᱥᱤᱨᱡᱟᱹᱣ ᱞᱮᱱᱟ, ᱮᱱᱠᱷᱟᱱ ᱚᱱᱟ ᱡᱟᱭᱜᱟ ᱫᱚ ᱢᱤᱫᱴᱟᱝ ᱚᱱᱠᱟᱱ ᱵᱩᱨᱩ ᱵᱤᱨ ᱛᱟᱦᱮᱸ ᱠᱟᱱᱟ, ᱟᱹᱰᱤ ᱟᱭᱢᱟ ᱩᱥᱩᱞ ᱢᱟᱨᱟᱝ ᱵᱩᱨᱩ ᱠᱟᱱ ᱜᱮᱭᱟ᱾ ᱛᱚ ᱚᱱᱠᱟᱱ ᱵᱩᱨᱩ ᱵᱤᱨ ᱨᱮ ᱩᱱᱠᱩ ᱠᱚ ᱛᱟᱦᱮᱸ ᱞᱮᱱᱟ᱾ ᱚᱱᱟ ᱵᱩᱨᱩ ᱨᱮᱱᱟᱜ ᱫᱚ ᱚᱛ ᱦᱟᱥᱟ, ᱫᱷᱤᱨᱤ, ᱫᱟᱨᱮ ᱱᱟᱹᱲᱤ ᱥᱟᱱᱟᱢᱟᱜ ᱠᱚ ᱚᱱᱟ ᱫᱚ ᱟᱨᱟᱜ ᱜᱮ᱾ ᱮᱱᱠᱷᱟᱱ ᱚᱱᱟ ᱟᱨᱟᱜ ᱜᱮ ᱠᱷᱟᱱ ᱚᱱᱟ ᱵᱩᱨᱩ ᱫᱚ ᱚᱱᱟ ᱟᱨᱟᱜ ᱠᱷᱟᱹᱛᱤᱨ ᱛᱮ ᱚᱸᱰᱮ ᱢᱤᱫᱴᱟᱝ ᱚᱱᱟ ᱥᱤᱸᱫᱩᱨ ᱵᱩᱨᱩ ᱢᱮᱱᱛᱮ ᱚᱱᱟ ᱵᱩᱨᱩ ᱫᱚᱠᱚ ᱧᱩᱛᱩᱢ ᱞᱮᱫᱼᱟ᱾ ᱟᱨ ᱱᱩᱠᱩ ᱵᱚᱸᱜᱟ ᱵᱩᱨᱩ ᱥᱮ ᱡᱟᱦᱟᱸ ᱫᱮᱵᱽᱜᱩᱱ ᱠᱚᱠᱚ ᱛᱟᱦᱮᱸ ᱞᱮᱱ ᱫᱚ, ᱩᱱᱠᱩ ᱫᱚ ᱚᱱᱟ ᱥᱤᱸᱫᱩᱨ ᱵᱩᱨᱩ ᱨᱮᱠᱚ ᱦᱟᱨᱟ ᱵᱩᱨᱩ ᱞᱮᱱᱟ᱾ ᱟᱨ ᱚᱸᱰᱮ ᱫᱚ ᱚᱱᱠᱟᱱᱟᱜ ᱜᱮᱠᱚ ᱧᱟᱢ ᱞᱮᱫᱼᱟ ᱡᱚᱢᱟᱜ ᱠᱚᱦᱚᱸ, ᱡᱮᱢᱚᱱ ᱡᱚᱛᱚᱣᱟᱜ ᱜᱮ ᱚᱱᱠᱟᱱᱟᱜ ᱟᱨᱟᱜ ᱜᱮ ᱠᱷᱟᱱ ᱫᱚ ᱦᱟᱸᱜ ᱚᱸᱰᱮ ᱫᱚ ᱫᱟᱨᱮ ᱱᱟᱹᱲᱤ ᱠᱚᱦᱚᱸ ᱥᱟᱱᱟᱢᱟᱜ ᱚᱛ ᱦᱟᱥᱟ ᱫᱷᱤᱨᱤ ᱫᱟᱨᱮ ᱡᱚᱛᱚ ᱟᱨᱟᱜ ᱜᱮ ᱠᱷᱟᱱ ᱫᱚ ᱚᱱᱟ ᱡᱚᱢ ᱧᱩᱣᱟᱜ ᱦᱚᱸ ᱛᱟᱠᱚ ᱩᱱᱠᱩ ᱫᱚ ᱚᱱᱠᱟᱱᱟᱜ ᱜᱮᱠᱚ ᱡᱚᱢ ᱧᱩ ᱞᱮᱫᱼᱟ᱾ ᱚᱱᱟ ᱚᱠᱛᱚ ᱨᱮ ᱚᱱᱟ ᱵᱩᱨᱩ ᱵᱤᱨ ᱨᱮᱫᱚ ᱚᱱᱠᱟᱱ ᱫᱟᱨᱮ ᱠᱚ ᱛᱟᱦᱮᱸ ᱠᱟᱱᱟ, ᱚᱠᱟ ᱠᱚ ᱥᱮᱱ ᱫᱚ ᱢᱟᱱᱮ ᱮᱠᱷᱮᱱ ᱥᱟᱨᱡᱚᱢ ᱫᱟᱨᱮ ᱢᱮᱱᱟᱜᱼᱟ, ᱟᱨ ᱚᱠᱟ ᱠᱚ ᱥᱮᱱ ᱫᱚ ᱮᱠᱷᱮᱱ ᱢᱟᱛᱠᱚᱢ ᱫᱟᱨᱮ ᱢᱮᱱᱟᱜᱼᱟ, ᱚᱠᱟ ᱥᱮᱱ ᱫᱚ ᱮᱠᱷᱮᱱ ᱢᱮᱨᱟᱞ ᱫᱟᱨᱮ ᱢᱮᱱᱟᱜᱼᱟ, ᱚᱠᱟ ᱥᱮᱱ ᱫᱚ ᱮᱠᱷᱮᱱ ᱨᱚᱞ ᱫᱟᱨᱮ ᱢᱮᱱᱟᱜᱼᱟ, ᱚᱠᱟ ᱥᱮᱱ ᱫᱚ ᱛᱤᱨᱤᱞ ᱫᱟᱨᱮ, ᱛᱟᱨᱚᱵ ᱫᱟᱨᱮ, ᱢᱮᱨᱞᱮᱡ ᱫᱟᱨᱮ, ᱚᱱᱠᱟᱜᱮ ᱚᱱᱟ ᱵᱩᱨᱩ ᱨᱮᱫᱚ ᱟᱭᱢᱟ ᱦᱟᱹᱴᱤᱧ ᱦᱟᱹᱴᱤᱧ ᱚᱱᱠᱟᱱ ᱫᱟᱨᱮ ᱠᱚ ᱛᱟᱦᱮᱸ ᱠᱟᱱᱟ᱾ ᱡᱚᱠᱷᱚᱱ ᱚᱱᱠᱟᱱ ᱫᱟᱨᱮ ᱠᱚ ᱛᱟᱦᱮᱸ ᱠᱟᱱᱟ, ᱩᱱᱠᱩ ᱫᱚᱠᱚ ᱢᱮᱱᱟ, ᱡᱟᱦᱟᱸ ᱚᱠᱛᱚ ᱚᱠᱟ ᱥᱮᱱ ᱡᱚᱢᱟᱜ ᱧᱟᱢᱚᱜ ᱠᱟᱱ, ᱚᱱᱟ ᱥᱮᱱ ᱜᱮ ᱩᱱᱠᱩ ᱫᱚᱠᱚ ᱫᱟᱬᱟᱱ ᱠᱟᱱ ᱛᱟᱦᱮᱸ ᱠᱟᱱᱟ, ᱚᱱᱟ ᱡᱚᱢᱟᱜ ᱠᱚᱠᱚ ᱥᱮᱸᱫᱽᱨᱟ ᱡᱚᱝᱟ ᱟᱨ ᱠᱚ ᱡᱚᱢ ᱟᱹᱥᱩᱞᱚᱜᱼᱟ᱾ ᱟᱫᱚ ᱩᱱᱠᱩ ᱫᱚ ᱦᱟᱸᱜ ᱚᱱᱠᱟᱱ ᱪᱟᱥᱵᱟᱥ ᱵᱚᱸᱜᱟ ᱵᱩᱨᱩ ᱫᱚ ᱵᱟᱝ ᱥᱮ ᱢᱟᱹᱱᱢᱤ ᱫᱚ ᱵᱟᱠᱚ ᱛᱟᱦᱮᱸ ᱠᱟᱱᱟ᱾ ᱩᱱᱠᱩ ᱫᱚ ᱢᱤᱫᱴᱮᱱ ᱚᱱᱟ ᱵᱤᱨ ᱨᱮᱱᱟᱜ ᱡᱟᱦᱟᱸ ᱯᱷᱚᱞ ᱯᱟᱠᱚᱲ ᱠᱚ ᱡᱚᱢ ᱵᱟᱲᱟ ᱠᱟᱛᱮ ᱜᱮ ᱩᱱᱠᱩ ᱫᱚᱠᱚ ᱟᱠᱚᱣᱟᱜ ᱡᱤᱭᱚᱱ ᱠᱚ ᱠᱷᱟᱸᱰᱟᱣ ᱞᱮᱫᱟ᱾ ᱮᱱᱠᱷᱟᱱ ᱩᱱᱠᱩ ᱚᱱᱮ ᱥᱮᱸᱫᱽᱨᱟ ᱡᱚᱝ ᱠᱚ ᱪᱟᱞᱟᱜᱼᱟ ᱛᱚ, ᱟᱭᱢᱟ ᱵᱩᱨᱩ ᱵᱤᱨ ᱥᱮᱱ᱾ ᱮᱱᱠᱷᱟᱱ ᱩᱱ ᱡᱚᱠᱷᱚᱱ ᱩᱱᱠᱩ ᱫᱚ, ᱟᱫᱚ ᱢᱤᱫ ᱫᱤᱱ ᱫᱚ ᱩᱱᱠᱩ ᱚᱱᱟ ᱢᱮᱨᱟᱞ ᱵᱩᱨᱩ ᱛᱮᱠᱚ ᱪᱟᱞᱟᱣ ᱟᱠᱟᱱᱟ᱾ ᱡᱚᱠᱷᱚᱱ ᱚᱱᱟ ᱢᱮᱨᱟᱞ ᱵᱩᱨᱩ ᱠᱚ ᱪᱟᱞᱟᱣ ᱟᱠᱟᱱ ᱠᱷᱟᱱ ᱫᱚ, ᱩᱱ ᱡᱚᱠᱷᱚᱱ ᱚᱱᱟ ᱢᱮᱨᱟᱞ ᱵᱩᱨᱩ ᱨᱮ ᱛᱤᱱᱟᱹᱝ ᱜᱷᱟᱹᱲᱤᱡ ᱪᱚ ᱦᱟᱸᱜ ᱟᱠᱚ ᱚᱱᱟ ᱥᱮᱸᱫᱽᱨᱟ ᱠᱟᱨᱠᱟ ᱠᱟᱛᱮ ᱡᱟᱦᱟᱸ ᱠᱚ ᱡᱚᱢ ᱵᱟᱲᱟ ᱠᱮᱜᱼᱟ, ᱮᱱᱠᱷᱟᱱ ᱫᱟᱜ ᱢᱟ ᱛᱮᱛᱟᱝ ᱠᱮᱫ ᱠᱚᱜᱮᱭᱟ᱾ ᱡᱚᱠᱷᱚᱱ ᱫᱟᱜ ᱛᱮᱛᱟᱝ ᱮᱫ ᱠᱚᱣᱟ, ᱩᱱ ᱡᱚᱠᱷᱚᱱ ᱢᱟ ᱟᱨ ᱩᱱᱠᱩ ᱢᱟ ᱚᱠᱟ ᱥᱮᱱ ᱦᱚᱸ ᱫᱟᱜ ᱵᱟᱠᱚ ᱧᱟᱢᱮᱜᱼᱟ᱾ ᱟᱫᱚ ᱟᱠᱚ ᱟᱠᱚ ᱛᱟᱞᱟ ᱨᱮᱦᱚᱸ ᱩᱱᱠᱩ ᱫᱚ ᱵᱟᱠᱚ ᱨᱚᱯᱚᱲ ᱠᱟᱱᱟ ᱡᱮ ᱫᱟᱜ ᱛᱮᱛᱟᱝ ᱤᱧ ᱠᱟᱱᱟ ᱢᱮᱱᱛᱮ ᱫᱚ, ᱩᱱᱠᱩ ᱫᱚ ᱚᱠᱚᱭ ᱦᱚᱸ ᱵᱟᱠᱚ ᱞᱟᱹᱭ ᱥᱚᱫᱚᱨ ᱟᱠᱟᱫ ᱠᱚᱣᱟ ᱠᱟᱛᱷᱟ ᱠᱚᱫᱚ᱾ ᱡᱚᱠᱷᱚᱱ ᱵᱟᱠᱚ ᱞᱟᱹᱭ ᱥᱚᱫᱚᱨ ᱠᱷᱟᱱ, ᱩᱱ ᱡᱚᱠᱷᱚᱱ ᱢᱤᱫᱴᱟᱝ ᱯᱟᱞᱮᱱ ᱠᱷᱟᱱ ᱫᱚᱢᱮ ᱡᱳᱨ ᱛᱮᱛᱟᱝ ᱠᱮᱫᱮᱭᱟ᱾ ᱯᱟᱞᱮᱱ ᱚᱱᱠᱟᱱ ᱜᱮ ᱚᱠᱚᱭ ᱠᱚᱪᱚ ᱚᱱᱠᱟᱱ ᱦᱩᱰᱤᱧ ᱵᱚᱭᱦᱟ ᱠᱚᱦᱚᱸ ᱠᱚ ᱛᱟᱦᱮᱱᱟ ᱛᱚ᱾ ᱮᱱᱠᱷᱟᱱ ᱚᱱᱠᱟᱱ ᱤᱭᱟᱹ ᱛᱮᱛᱟᱝ ᱠᱮᱫᱮ ᱠᱷᱟᱱ ᱠᱷᱩᱵ, ᱟᱫᱚ ᱩᱱᱤ ᱫᱚ ᱫᱟᱜ ᱛᱮᱛᱟᱝ ᱠᱚ ᱵᱟᱭ ᱥᱟᱦᱟᱣᱮᱫ ᱠᱷᱟᱱ, ᱩᱱ ᱡᱚᱠᱷᱚᱱ ᱟᱫᱚ ᱩᱱᱠᱩ ᱥᱟᱱᱟᱢ ᱠᱚᱴᱷᱮᱱ ᱞᱟᱹᱭ ᱥᱚᱫᱚᱨᱮᱜᱼᱟ, ᱢᱟᱱᱮ, "ᱮ ᱫᱟᱫᱟ, ᱤᱧ ᱢᱟ ᱫᱚᱢᱮ ᱫᱟᱜ ᱛᱮᱛᱟᱝ ᱠᱟᱱ ᱛᱟᱵᱚᱱ ᱫᱚ, ᱪᱚᱞᱚ ᱥᱮ ᱚᱠᱟ ᱥᱮᱫ ᱫᱟᱜ ᱧᱟᱢ ᱠᱚᱜ ᱠᱷᱟᱱ ᱵᱚᱱ ᱯᱟᱸᱡᱟ ᱠᱮᱭᱟ, ᱚᱱᱟ ᱫᱟᱜ ᱵᱚᱱ ᱧᱩᱭᱟ᱾" ᱟᱫᱚ ᱢᱤᱫ ᱦᱚᱲ ᱡᱚᱠᱷᱚᱱ ᱚᱱᱟᱭ ᱞᱟᱹᱭ ᱥᱚᱫᱚᱨ ᱠᱮᱫ ᱠᱷᱟᱱ ᱜᱮ, ᱟᱫᱚ ᱟᱭᱢᱟ ᱠᱚ ᱞᱟᱹᱭ ᱩᱰᱩᱠ ᱠᱟᱱᱟ ᱡᱚᱛᱚ ᱦᱚᱲ, ᱢᱟᱱᱮ, "ᱤᱧ ᱦᱚᱸ ᱮᱱᱟᱝ ᱠᱷᱚᱱ ᱛᱮᱛᱟᱝ ᱠᱟᱱᱟ, ᱵᱟᱹᱧ ᱞᱟᱹᱭᱮᱫᱼᱟ, ᱦᱟᱹᱱᱤ, ᱤᱧ ᱦᱚᱸ ᱮᱱᱟᱝ ᱠᱷᱚᱱ ᱛᱮᱛᱟᱝ ᱠᱟᱱᱟ, ᱤᱧ ᱦᱚᱸ ᱵᱟᱹᱧ ᱞᱟᱹᱭᱮᱫᱼᱟ ᱮᱱᱟᱝ ᱫᱚ᱾" ᱮᱱᱠᱷᱟᱱ ᱚᱱᱠᱟ ᱛᱮ ᱩᱱᱠᱩ ᱡᱚᱛᱚ ᱟᱫᱚ ᱠᱚ ᱞᱟᱹᱯᱟᱹᱭ ᱢᱤᱫ ᱮᱱᱟ, ᱢᱮᱱᱟ ᱠᱚ, "ᱵᱟᱝ ᱭᱟ, ᱡᱚᱛᱚ ᱦᱚᱲ ᱜᱮ ᱛᱮᱛᱟᱝ ᱵᱚᱱᱟ, ᱵᱟᱝ ᱮᱠᱞᱟ ᱫᱚ ᱵᱟᱝ ᱦᱳᱭ᱾ ᱟᱪᱪᱷᱟ, ᱪᱚᱞᱚ ᱥᱮ ᱛᱟᱦᱚᱞᱮ ᱚᱠᱟ ᱥᱮᱫ ᱵᱚᱱ ᱧᱟᱢᱟ ᱫᱟᱜ?" ᱟᱫᱚ ᱩᱱ ᱡᱚᱠᱷᱚᱱ ᱚᱱᱟ ᱫᱟᱜ ᱯᱟᱸᱡᱟ ᱥᱮ ᱫᱟᱜ ᱥᱮᱸᱫᱽᱨᱟ ᱛᱮᱠᱚ ᱩᱴᱷᱟᱹᱣ ᱮᱱᱟ᱾ ᱟᱫᱚ ᱚᱱᱟ ᱠᱚᱨᱮ ᱟᱹᱰᱤ ᱠᱚ ᱯᱟᱸᱡᱟ ᱟᱹᱪᱩᱨ ᱵᱟᱲᱟ ᱠᱮᱜᱼᱟ, ᱚᱱᱟ ᱵᱩᱨᱩ ᱥᱚᱸᱜᱷᱟ ᱠᱚᱨᱮ, ᱡᱟᱦᱟᱸ ᱨᱮᱠᱚ ᱪᱟᱞᱟᱜ ᱟᱥᱟ ᱠᱟᱛᱮ, ᱚᱸᱰᱮ ᱫᱟᱜ ᱵᱟᱠᱚ ᱧᱟᱢᱟ᱾ ᱚᱱᱠᱟᱛᱮ ᱢᱮᱱᱟ, "ᱦᱮᱭᱟ, ᱱᱚᱣᱟ ᱫᱟᱜ ᱢᱟ ᱵᱟᱵᱚᱱ ᱧᱟᱢᱮᱜᱼᱟ, ᱯᱟᱸᱡᱟ ᱯᱟᱸᱡᱟ ᱛᱮᱵᱚᱱ ᱞᱟᱸᱜᱟ ᱪᱟᱵᱟᱭᱮᱱ ᱫᱚ, ᱛᱟᱦᱚᱞᱮ ᱢᱟ ᱛᱮᱛᱟᱝ ᱛᱮᱢᱟ ᱢᱩᱥᱠᱤᱞ ᱪᱟᱵᱟᱜ ᱠᱟᱱᱟ ᱵᱚᱱ, ᱚᱠᱟ ᱨᱮᱵᱚᱱ ᱧᱟᱢᱟ?" ᱯᱟᱸᱡᱟ ᱥᱩᱢᱩᱝ ᱛᱮ ᱵᱟᱝ ᱧᱟᱢᱚᱜ ᱠᱟᱱ ᱠᱷᱟᱱ ᱟᱫᱚ ᱢᱤᱫᱴᱮᱱ ᱵᱩᱫᱽᱫᱷᱤ ᱠᱮᱫ ᱛᱟᱠᱚᱣᱟ, ᱤᱭᱟᱹ, ᱫᱟᱬᱟ ᱵᱟᱲᱟ ᱛᱚ ᱚᱦᱚ ᱵᱚᱱ ᱧᱟᱢ ᱠᱮᱭᱟ᱾ ᱦᱮᱸ, ᱪᱚᱞᱚ ᱥᱮ ᱚᱱᱟ ᱢᱮᱨᱟᱞ ᱫᱟᱨᱮ ᱵᱚᱱ ᱫᱮᱡᱚᱜᱼᱟ᱾ ᱮᱱᱠᱷᱟᱱ ᱢᱮᱨᱟᱞ ᱫᱟᱨᱮ ᱪᱚᱴ ᱠᱚ ᱫᱮᱡ ᱮᱱᱛᱮ ᱚᱱᱟ ᱢᱮᱨᱟᱞ ᱡᱚ ᱛᱮᱜᱮ ᱱᱟᱦᱟᱜ ᱟᱫᱚ ᱪᱟᱹᱨᱯᱤᱥ ᱱᱟᱜ ᱠᱚ ᱪᱟᱯᱟᱫ ᱟᱹᱪᱩᱨᱟ᱾ ᱮᱱᱠᱷᱟᱱ ᱠᱚ ᱵᱩᱡᱷᱟᱹᱣᱟ ᱚᱱᱟ ᱢᱮᱨᱟᱞ ᱡᱚ ᱦᱟᱸᱜ ᱚᱠᱟ ᱥᱮᱫ ᱫᱟᱜ ᱠᱚᱨᱮ ᱧᱩᱨ ᱞᱮᱱ ᱟᱸᱡᱚᱢ ᱧᱟᱢ ᱜᱚᱫᱟ ᱠᱚ᱾ ᱛᱟᱦᱚᱞᱮ ᱵᱟᱲᱟᱭᱟᱠᱚ, ᱦᱚᱸ ᱴᱷᱤᱠ ᱱᱚᱣᱟ ᱢᱚᱦᱰᱟ ᱫᱚ ᱫᱟᱜ ᱢᱮᱱᱟᱜ, ᱫᱮᱞᱟ ᱵᱚᱱ ᱚᱱᱛᱮ ᱵᱚᱱ ᱛᱟᱲᱟᱢᱟ᱾ ᱟᱫᱚ ᱚᱱᱮ ᱩᱱ ᱡᱚᱠᱷᱚᱱ ᱚᱱᱟ ᱢᱮᱨᱟᱞ ᱫᱟᱨᱮ ᱪᱚᱴ ᱨᱮᱠᱚ ᱫᱮᱡ ᱟᱠᱟᱱ ᱛᱟᱦᱮᱱᱟ, ᱢᱮᱨᱟᱞ ᱡᱚ ᱛᱮᱜᱮ ᱟᱫᱚ ᱠᱚ ᱪᱟᱯᱟᱫ ᱟᱹᱪᱩᱨᱮᱜᱼᱟ᱾ ᱮᱱᱠᱷᱟᱱ ᱢᱤᱫ ᱠᱚᱬ ᱯᱟᱦᱴᱟ ᱥᱮᱱ ᱠᱷᱚᱱᱟᱜ ᱟᱫᱚ ᱠᱚᱸᱜ ᱪᱮᱬᱮ ᱞᱮᱠᱟᱱ ᱠᱚᱠᱚ ᱩᱰᱟᱹᱣ ᱨᱟᱠᱟᱵ ᱮᱱᱟ᱾ ᱟᱫᱚ ᱩᱱᱠᱩ ᱠᱚ ᱟᱭ ᱩᱢᱟᱹᱱ ᱵᱟᱲᱟ ᱠᱮᱜᱼᱟ, ᱫᱟᱜ ᱨᱮ ᱧᱩᱨ ᱞᱮᱠᱟ ᱢᱟ ᱵᱟᱠᱚ ᱵᱩᱡᱷᱟᱹᱣ ᱞᱮᱜᱼᱟ᱾ ᱛᱚᱵᱮ ᱪᱮᱬᱮ ᱠᱚ ᱩᱰᱟᱹᱣ ᱨᱟᱠᱟᱵ ᱮᱱᱠᱷᱟᱱ ᱠᱚ ᱢᱮᱱᱟ, "ᱭᱟ, ᱱᱚᱜᱼᱚ ᱱᱩᱠᱩ ᱪᱮᱬᱮ ᱠᱚᱫᱚ ᱚᱠᱟ ᱠᱚ ᱥᱮᱱ ᱫᱟᱜ ᱛᱟᱦᱮᱱᱟ ᱥᱮ ᱚᱱᱟ ᱫᱟᱜ ᱫᱷᱟᱨᱮ ᱠᱚ ᱥᱮᱱ ᱠᱚᱨᱮ ᱜᱮ ᱵᱮᱥᱤ ᱫᱚᱠᱚ ᱛᱟᱦᱮᱱᱟ, ᱱᱩᱠᱩ ᱫᱚ ᱫᱟᱜ ᱫᱷᱟᱨᱮ ᱨᱮᱱ ᱪᱮᱬᱮ ᱠᱟᱱᱟ ᱠᱚ᱾" ᱛᱟᱦᱚᱞᱮ ᱚᱸᱰᱮ ᱠᱷᱚᱱ ᱠᱚ ᱩᱰᱟᱹᱣ ᱨᱟᱠᱟᱵ ᱞᱮᱱᱠᱷᱟᱱ ᱪᱮᱬᱮ ᱠᱚ, "ᱫᱮᱞᱟ ᱥᱮ ᱵᱚᱱ ᱪᱟᱞᱟᱜᱼᱟ, ᱚᱱᱛᱮ ᱜᱮᱵᱚᱱ ᱛᱟᱲᱟᱢ ᱞᱮᱜᱮ ᱵᱚᱱ ᱧᱟᱢᱟ ᱯᱟᱪᱮᱫ ᱠᱷᱟᱱ᱾" ᱩᱱ ᱡᱚᱠᱷᱚᱱ ᱟᱫᱚ ᱚᱱᱟ ᱢᱚᱦᱰᱟ ᱥᱮᱱ ᱜᱮ ᱩᱱᱠᱩ ᱫᱚ ᱟᱹᱰᱤ ᱡᱳᱨ ᱫᱚᱠᱚ ᱛᱟᱲᱟᱢ ᱠᱮᱜᱼᱟ᱾ ᱢᱟᱱᱮ ᱛᱟᱲᱟᱢ ᱛᱟᱲᱟᱢ ᱛᱮᱠᱚ ᱪᱟᱞᱟᱣ ᱮᱱ ᱠᱷᱟᱱ ᱛᱤᱱᱟᱹᱜ ᱥᱟᱺᱜᱤᱧ ᱠᱚ ᱪᱟᱞᱟᱣ ᱮᱱ ᱨᱮᱦᱚᱸ, ᱢᱮᱱᱠᱷᱟᱱ ᱚᱱᱠᱟᱱ ᱡᱷᱟᱨᱱᱟ ᱥᱮ ᱰᱟᱹᱰᱤ ᱥᱮ ᱵᱟᱸᱫᱷ ᱯᱩᱠᱷᱨᱤ ᱠᱚ ᱚᱱᱠᱟᱱᱟᱜ ᱡᱟᱦᱟᱱᱟᱜ ᱠᱚᱫᱚ ᱱᱚᱣᱟ ᱵᱩᱨᱩ ᱵᱤᱨ ᱫᱚ ᱵᱟᱠᱚ ᱧᱟᱢ᱾ ᱟᱫᱚ ᱵᱟᱝᱠᱚ ᱧᱟᱢ ᱫᱟᱲᱮᱭᱟᱜ ᱠᱟᱱ ᱠᱷᱟᱱ ᱫᱚᱠᱚ ᱢᱮᱱᱟ, "ᱭᱟ, ᱛᱟᱹᱭ ᱛᱚ ᱮᱱᱟᱝ ᱠᱷᱚᱱ ᱱᱩᱱ ᱡᱷᱟᱹᱞ ᱵᱚᱱ ᱛᱟᱲᱟᱢ ᱟᱹᱜᱩ ᱠᱮᱜᱼᱟ ᱟᱨ ᱱᱤᱛ ᱦᱚᱸ ᱵᱟᱵᱚᱱ ᱧᱟᱢ ᱞᱮᱜᱼᱟ ᱫᱟᱜ ᱠᱚᱦᱚᱸ, ᱛᱟᱦᱚᱞᱮ ᱧᱟᱢᱚᱜᱼᱟ ᱥᱮ ᱵᱟᱝ?" ᱢᱮᱱᱟ ᱠᱚ᱾ ᱮᱱᱠᱷᱟᱱ ᱩᱱ ᱡᱚᱠᱷᱚᱱ ᱟᱫᱚ ᱠᱚ ᱩᱭᱩᱝ ᱵᱟᱲᱟ ᱤᱫᱤᱭᱮᱜᱼᱟ᱾ ᱟᱫᱚ ᱚᱱᱠᱟᱱᱟᱜ ᱵᱩᱨᱩ ᱵᱤᱨ ᱠᱚᱨᱮ ᱚᱱᱠᱟᱱ ᱢᱟᱨᱟᱝ ᱢᱟᱨᱟᱝ ᱫᱷᱤᱨᱤ ᱠᱚ ᱛᱟᱦᱮᱱᱟ ᱛᱚ, ᱮᱱᱠᱷᱟᱱ ᱚᱱᱟ ᱫᱷᱤᱨᱤ ᱫᱷᱟᱨᱮ ᱠᱚ ᱥᱮᱱᱛᱮ, ᱫᱷᱤᱨᱤ ᱥᱚᱛ ᱠᱚᱨᱮ ᱫᱚ ᱚᱱᱟ ᱚᱛ ᱠᱚᱠᱚ ᱧᱮᱞᱮᱜᱼᱟ, ᱟᱹᱰᱤ ᱚᱫᱟ ᱧᱚᱜ ᱧᱮᱞᱚᱜ ᱠᱟᱱᱟ, ᱥᱮᱵᱮᱡ ᱥᱮᱵᱮᱡ ᱞᱮᱵᱮᱫ ᱵᱟᱲᱟ ᱛᱮᱦᱚᱸ ᱵᱩᱡᱷᱟᱹᱜ ᱠᱟᱱᱟ, ᱫᱟᱜ ᱠᱚ ᱴᱷᱤᱠ ᱠᱚ, ᱫᱟᱜ ᱠᱚ ᱞᱮᱵᱮᱫ ᱩᱰᱩᱠ ᱜᱚᱫᱚᱜ ᱞᱮᱠᱟ ᱧᱮᱞᱚᱜ ᱠᱟᱱᱟ ᱢᱟᱱᱮ᱾ ᱟᱨ ᱜᱷᱟᱥ ᱠᱚᱦᱚᱸ ᱚᱸᱰᱮᱱᱟᱜ ᱠᱟᱹᱴᱤᱡ ᱵᱮᱨᱮᱞ ᱧᱚᱜ ᱜᱮᱭᱟ, ᱚᱱᱟ ᱡᱷᱟᱨᱱᱟ ᱫᱷᱟᱨᱮ ᱠᱚᱨᱮ ᱡᱟᱦᱟᱸ ᱛᱟᱦᱮᱱ ᱫᱚ ᱜᱷᱟᱥ ᱠᱚ ᱚᱱᱠᱟ ᱜᱮ ᱧᱮᱞᱚᱜ ᱠᱟᱱᱟ᱾ ᱮᱱᱠᱷᱟᱱ ᱫᱚ ᱢᱮᱱᱟ, ᱚᱦᱚ ᱭᱟ, ᱱᱚᱜᱼᱚ ᱱᱚᱰᱮ ᱫᱚ ᱟᱹᱰᱤ ᱥᱩᱨ ᱧᱚᱜ ᱨᱮ ᱯᱟᱪᱮᱫ ᱫᱟᱜ ᱧᱟᱢᱚᱜᱼᱟ, ᱮᱱᱠᱷᱟᱱ ᱫᱮᱞᱟᱝ ᱱᱚᱰᱮ ᱫᱚ ᱵᱟᱠᱷᱟᱱ ᱵᱚᱱ ᱛᱟᱲᱟᱣᱟ ᱢᱮᱱᱟ ᱠᱚ᱾ ᱮᱱᱠᱷᱟᱱ ᱜᱮᱞᱮᱡ ᱵᱟᱲᱟ ᱠᱮᱫ ᱠᱷᱟᱱ ᱠᱚ ᱤᱱᱠᱟᱹ ᱤᱱᱠᱟᱹ ᱠᱚ ᱧᱮᱞᱮᱫ ᱡᱮ ᱵᱟᱝᱟ, ᱥᱟᱹᱨᱤᱜᱮ ᱱᱚᱰᱮ ᱫᱚ ᱦᱟᱥᱟ ᱠᱚ ᱥᱟᱵ ᱵᱟᱲᱟ ᱠᱮᱜᱼᱟ, ᱟᱹᱰᱤ ᱞᱟᱹᱵᱤᱫ ᱜᱮᱭᱟ, ᱟᱨ ᱚᱫᱟ ᱦᱚᱸᱠᱚ ᱧᱮᱞ ᱠᱮᱜᱼᱟ, ᱟᱹᱰᱤ ᱚᱫᱟᱦᱮᱫ ᱜᱮᱭᱟ᱾ ᱮᱱᱠᱷᱟᱱ ᱠᱚ ᱞᱮᱠᱟ ᱴᱷᱤᱠ ᱜᱮᱭᱟ, ᱱᱚᱣᱟ ᱡᱟᱭᱜᱟ ᱨᱮᱫᱚ ᱫᱟᱜ ᱫᱚ ᱢᱮᱱᱟᱜ ᱜᱮᱭᱟ᱾ ᱮᱱᱠᱷᱟᱱ ᱩᱱ ᱡᱚᱠᱷᱚᱱ ᱩᱱᱠᱩ ᱠᱚ ᱜᱮᱞᱮᱡ ᱵᱟᱲᱟ ᱠᱮᱜᱼᱟ, ᱜᱮᱞᱮᱡ ᱜᱮᱞᱮᱡ ᱛᱮ ᱵᱟᱝ ᱠᱚ ᱥᱮᱴᱮᱨ ᱫᱟᱲᱮᱭᱟᱜ ᱠᱟᱱ ᱠᱷᱟᱱ ᱫᱚ ᱢᱮᱱᱟ, ᱥᱟᱹᱭ ᱠᱚ ᱢᱮᱱᱟ ᱠᱚ, ᱱᱚᱣᱟ ᱢᱟ ᱱᱚᱝᱠᱟ ᱮᱠᱞᱟ ᱫᱚᱢᱟ ᱵᱟᱵᱚᱱ ᱫᱟᱲᱮᱭᱟᱜ ᱠᱟᱱᱟ᱾ ᱮᱱᱠᱷᱟᱱ ᱩᱱ ᱡᱚᱠᱷᱚᱱ ᱟᱫᱚ ᱚᱱᱟ ᱞᱟᱛᱟᱨ ᱥᱮᱫ ᱠᱟᱹᱴᱤᱡ ᱫᱷᱤᱨᱤ ᱫᱷᱟᱨ ᱠᱚ ᱵᱩᱡᱷᱟᱹᱣᱮᱜᱼᱟ᱾ ᱫᱷᱤᱨᱤ ᱧᱚᱜ ᱠᱚ ᱵᱩᱡᱷᱟᱹᱣ ᱠᱷᱟᱱ ᱢᱟᱠᱚ ᱦᱚᱨᱚᱵᱚᱨᱚᱜ ᱠᱟᱱᱟ ᱠᱚ, ᱭᱟ, ᱱᱚᱣᱟ ᱫᱷᱤᱨᱤ ᱢᱟ ᱵᱟᱵᱚ ᱯᱟᱨᱚᱢ ᱫᱟᱲᱮᱭᱟᱜ ᱫᱚ ᱮᱠᱞᱟ ᱛᱮᱢᱟ᱾ ᱮᱱᱠᱷᱟᱱ ᱫᱮᱞᱟᱝ ᱵᱚᱱ ᱩᱱᱤ ᱢᱟᱨᱟᱝ ᱵᱩᱨᱩ ᱡᱤᱱᱤ ᱜᱚᱡᱚᱢᱩᱛᱤ ᱦᱟᱹᱛᱤ ᱵᱚᱱ ᱟᱹᱜᱩᱭᱮᱭᱟ ᱟᱨ ᱩᱱᱤ ᱵᱚᱱ ᱜᱚᱲᱚ ᱦᱚᱪᱚᱭᱮ ᱛᱮ ᱱᱚᱰᱮ ᱮᱠᱫᱚᱢ ᱵᱚᱱ ᱛᱟᱲᱟᱣ ᱥᱮᱴᱮᱨ ᱜᱮᱭᱟ ᱫᱟᱜ ᱫᱚ ᱢᱮᱱᱟᱜ ᱠᱚ᱾ ᱮᱱᱠᱷᱟᱱ ᱚᱱᱟ ᱠᱚ ᱩᱭᱦᱟᱹᱨ ᱠᱮᱫ ᱛᱮ ᱟᱫᱚ ᱚᱸᱰᱮ ᱠᱷᱚᱱ ᱩᱱᱤ ᱜᱚᱡᱚᱢᱩᱛᱤ ᱦᱟᱹᱛᱤ ᱟᱹᱜᱩ ᱛᱮ ᱟᱫᱚ ᱠᱚ ᱥᱮᱱ ᱮᱱᱟ᱾ ᱥᱮᱱ ᱮᱱ ᱠᱷᱟᱱ ᱠᱚ ᱩᱱᱤ ᱠᱚ ᱧᱮᱞᱮᱭᱟ, ᱟᱹᱰᱤ ᱥᱚᱠᱛᱚ ᱡᱟᱹᱯᱤᱫ ᱡᱚᱝ ᱠᱟᱱᱟ, ᱞᱟᱲᱟᱣ ᱜᱮ ᱵᱟᱭ ᱞᱟᱲᱟᱜ ᱠᱟᱱᱟ, ᱡᱮᱢᱚᱱ ᱜᱚᱡᱤᱡ ᱞᱮᱠᱟᱭ ᱛᱷᱤᱨ ᱛᱷᱟᱨ ᱟᱠᱟᱱᱟ᱾ ᱮᱱᱠᱷᱟᱱ ᱩᱱᱤ ᱫᱚ ᱤᱱᱠᱟᱹ ᱫᱚ ᱵᱟᱭ ᱵᱮᱨᱮᱫ ᱠᱟᱱ ᱠᱷᱟᱱ ᱟᱫᱚ ᱢᱮᱱᱟ, ᱟᱪᱪᱷᱟ ᱴᱷᱤᱠ ᱜᱮᱭᱟ, ᱦᱟᱯᱮ ᱱᱩᱭ ᱠᱟᱹᱴᱤᱡ ᱵᱚᱱ ᱤᱭᱟᱹ ᱞᱮᱜᱮ, ᱢᱟᱱᱮ ᱠᱚ ᱵᱮᱨᱮᱫ ᱟᱹᱜᱩᱭᱮᱭᱟ᱾ ᱮᱱᱠᱷᱟᱱ ᱵᱮᱨᱮᱫ ᱠᱟᱱ ᱠᱷᱟᱱ ᱩᱱᱠᱩ ᱚᱸᱰᱮ ᱠᱷᱚᱱ ᱤᱱᱠᱟᱹ ᱛᱮᱢᱟ ᱵᱟᱭ ᱵᱮᱨᱮᱫ ᱠᱟᱱ ᱠᱷᱟᱱ ᱡᱟᱦᱟᱱᱟᱜ ᱨᱩᱣᱟᱭ ᱦᱩᱭᱩᱜᱼᱟ ᱞᱩᱛᱩᱨ ᱥᱩᱨ ᱠᱚᱨᱮ, ᱮᱱᱠᱷᱟᱱ ᱛᱟᱨᱠᱚ ᱞᱮᱱᱠᱷᱟᱱ ᱚᱱᱟ ᱟᱣᱟᱡᱽ ᱛᱮᱦᱚᱸ ᱩᱱᱤ ᱮᱵᱷᱮᱱᱚᱜᱼᱟᱭ ᱦᱟᱸᱜ᱾ ᱟᱫᱚ ᱩᱱ ᱡᱚᱠᱷᱚᱱ ᱩᱱᱤ ᱦᱟᱹᱛᱤ ᱥᱩᱨ ᱨᱮᱠᱚ ᱪᱟᱞᱟᱣ ᱟᱠᱟᱱ ᱛᱮ ᱚᱱᱟ ᱡᱚᱲᱟ ᱡᱚᱲᱟ ᱰᱷᱟᱠ ᱠᱚ ᱨᱩᱭᱮᱜᱼᱟ, ᱴᱟᱢᱟᱠ ᱠᱚ ᱨᱩᱭᱮᱜᱼᱟ, ᱟᱨ ᱩᱱᱤ ᱦᱟᱹᱛᱤ ᱱᱟᱦᱟᱜ ᱠᱚ ᱜᱩᱰᱜᱩᱰᱟᱹᱣ ᱠᱚ ᱨᱩᱣᱟᱭ ᱠᱟᱱ ᱠᱷᱟᱱ ᱦᱟᱸᱜ ᱯᱟᱪᱮ ᱮᱵᱷᱮᱱᱚᱜ ᱠᱷᱟᱱᱮ, ᱩᱱ ᱡᱚᱠᱷᱚᱱ ᱟᱫᱚ ᱠᱚ ᱱᱚᱝᱠᱟ ᱟᱫᱚ ᱠᱚ ᱥᱮᱨᱮᱧ ᱡᱚᱝ ᱠᱟᱱᱟ ᱠᱚ ᱚᱱᱮ᱾ ᱟᱫᱚ ᱩᱱ ᱡᱚᱠᱷᱚᱱ ᱩᱱᱤ ᱵᱟᱭ ᱵᱮᱨᱮᱫ ᱠᱟᱱᱛᱮ ᱚᱱᱟ ᱡᱟᱹᱯᱤᱫ ᱠᱷᱚᱱ ᱠᱚ ᱮᱵᱷᱮᱱᱮ ᱞᱟᱜᱟᱱ, ᱮᱱᱠᱷᱟᱱ ᱩᱱᱠᱩ ᱫᱚ ᱟᱡ ᱥᱩᱨ ᱨᱮ ᱢᱟᱱᱮ ᱡᱚᱲᱟ ᱡᱚᱲᱟ ᱰᱷᱟᱠ ᱠᱚ ᱤᱫᱤ ᱠᱟᱜᱼᱟ ᱟᱨ ᱡᱚᱲᱟ ᱡᱚᱲᱟ ᱴᱟᱢᱟᱠ ᱠᱚ ᱤᱫᱤ ᱠᱟᱜᱼᱟ᱾ ᱮᱱᱠᱷᱟᱱ ᱫᱚᱢᱮ ᱜᱩᱰ ᱜᱩᱰ ᱠᱚ ᱨᱩᱭᱮᱫᱼᱟ ᱚᱸᱰᱮ᱾ ᱟᱨ ᱠᱚ ᱢᱮᱱᱟ, "ᱢᱟ ᱱᱩᱱᱤᱡ ᱠᱚ ᱨᱩᱭ ᱦᱚᱸ ᱵᱟᱭ ᱵᱮᱨᱮᱫ ᱠᱟᱱ ᱫᱚ", ᱢᱮᱱᱟ ᱠᱚ᱾ ᱩᱱᱤ ᱫᱚ ᱱᱮᱝᱠᱟ ᱛᱮ ᱞᱮᱠᱟ ᱮᱠᱫᱚᱢ ᱛᱷᱤᱨ ᱛᱷᱟᱨ ᱟᱠᱟᱱᱟᱭ ᱮᱠᱫᱚᱢ᱾ ᱟᱨ ᱚᱱᱠᱟ ᱜᱚᱡᱮ ᱞᱮᱠᱟ ᱡᱟᱹᱯᱤᱫ ᱟᱠᱟᱫ ᱫᱚ, ᱟᱫᱚ ᱚᱱᱟ ᱜᱚᱡᱮ ᱞᱮᱠᱟ ᱡᱟᱹᱯᱤᱫ ᱠᱷᱚᱱᱟᱜ ᱜᱮ ᱩᱱᱤ ᱫᱚ ᱦᱟᱸᱜ ᱚᱱᱟ ᱜᱚᱡᱚ ᱢᱩᱨᱛᱤ ᱫᱚᱠᱚ ᱧᱩᱛᱩᱢ ᱠᱟᱫᱮᱭᱟ᱾ ᱢᱮᱱᱟ, "ᱩᱱᱤ ᱫᱚ ᱠᱚᱴᱷᱤᱱ ᱜᱚᱡ ᱞᱮᱠᱟ ᱡᱟᱹᱯᱤᱫ ᱠᱟᱱ ᱫᱚ, ᱪᱮᱫ ᱛᱮᱦᱚᱸ ᱴᱷᱮᱞᱟᱣ ᱫᱚ ᱵᱟᱭ ᱞᱟᱲᱟᱜ ᱠᱟᱱᱟ, ᱟᱨ ᱩᱱᱟᱹᱜ ᱰᱷᱟᱠ ᱴᱟᱢᱟᱠ ᱠᱚ ᱨᱩᱭ ᱨᱮᱦᱚᱸ ᱩᱱᱤ ᱫᱚ ᱵᱟᱭ ᱞᱟᱲᱟᱜ ᱠᱟᱱᱟ᱾" ᱤᱱᱟᱹ ᱠᱷᱟᱱ ᱠᱚ ᱩᱭᱦᱟᱹᱨ ᱵᱟᱲᱟ ᱠᱮᱜᱼᱟ, ᱵᱟᱝ ᱜᱟᱱᱚᱜᱼᱟ, ᱦᱟᱯᱮ ᱠᱟᱹᱴᱤᱡ ᱱᱩᱭ ᱵᱚᱱ ᱠᱟᱹᱡ ᱵᱚᱱ ᱥᱟᱡᱟᱣᱮᱭᱟ, ᱯᱟᱞᱮ ᱚᱱᱟ ᱛᱮᱜᱮ ᱵᱟᱭ ᱵᱮᱨᱮᱫ ᱠᱟᱱ ᱠᱷᱟᱱ᱾ ᱟᱫᱚ ᱩᱱ ᱡᱚᱠᱷᱚᱱ ᱟᱡᱟᱜ ᱚᱱᱟ ᱫᱮᱭᱟ ᱨᱮ ᱦᱟᱸᱜ ᱟᱫᱚ ᱚᱱᱟ ᱟᱨᱣᱟᱞᱟᱭ ᱠᱟᱱᱟ ᱠᱚ, ᱚᱱᱟ ᱤᱭᱟᱹ ᱠᱚ, ᱚᱱᱟ ᱯᱟᱲᱟ ᱨᱮᱱᱟᱜ ᱠᱚ ᱥᱟᱡᱟᱣ ᱠᱟᱱᱟ᱾ ᱯᱟᱱᱟᱝ ᱞᱟᱜᱮ ᱯᱮ, ᱯᱟᱱᱟᱝ ᱥᱟᱸᱜᱮ ᱯᱮ᱾